ᱢᱤᱫᱴᱟᱝ ᱯᱟᱹᱭᱠᱟᱹᱨᱤ ᱢᱤᱫ ᱦᱟᱴ ᱨᱮ ᱪᱤᱛᱨᱤ ᱪᱮᱬᱮᱭ ᱟᱹᱠᱷᱨᱤᱧᱮᱫ ᱠᱚ ᱛᱟᱦᱮᱸᱫ᱾ ᱢᱤᱫᱴᱟᱝ ᱠᱷᱟᱧᱪᱟ ᱨᱮ ᱟᱹᱰᱤ ᱰᱷᱮᱨ ᱪᱤᱛᱨᱤ ᱪᱮᱬᱮ ᱠᱚ ᱛᱟᱦᱮᱸ ᱠᱟᱱᱟ ᱟᱨ ᱢᱤᱫᱴᱟᱝ ᱦᱩᱰᱤᱧ ᱥᱟᱺᱦᱤᱡ ᱠᱷᱟᱧᱪᱟ ᱨᱮ ᱥᱩᱢᱩᱝ ᱢᱤᱫᱴᱟᱝ ᱛᱤᱛᱨᱤ ᱪᱮᱬᱮᱭ ᱛᱟᱦᱮᱸ ᱠᱟᱱᱟ᱾ ᱢᱤᱫᱴᱟᱝ ᱦᱚᱲ ᱫᱚ ᱦᱮᱡ ᱠᱟᱛᱮ ᱩᱱᱤ ᱯᱟᱹᱭᱠᱟᱹᱨᱤᱭ ᱠᱩᱞᱤ ᱠᱮᱫᱮᱭᱟ, "ᱢᱤᱫᱴᱟᱝ ᱪᱤᱛᱨᱤ ᱪᱮᱬᱮ ᱛᱤᱱᱟᱹᱜ ᱠᱟᱛᱮ?" ᱯᱟᱹᱭᱠᱟᱹᱨᱤ ᱫᱚᱭ ᱢᱮᱱ ᱠᱮᱫᱟ, "40 ᱴᱟᱠᱟ ᱠᱟᱛᱮ᱾" ᱚᱱᱟ ᱛᱟᱭᱚᱢ ᱩᱱᱤ ᱦᱚᱲ ᱫᱚ ᱦᱩᱰᱤᱧ ᱠᱷᱟᱧᱪᱟ ᱨᱤᱱᱤᱡ ᱛᱤᱛᱨᱤ ᱪᱮᱬᱮᱭᱟᱜ ᱜᱚᱱᱚᱝ ᱮ ᱠᱩᱞᱤ ᱠᱮᱫᱮᱭᱟ᱾ ᱮᱱᱠᱷᱟᱱ ᱯᱟᱹᱭᱠᱟᱹᱨᱤ ᱫᱚᱭ ᱞᱟᱹᱭ ᱠᱮᱫᱟ, "ᱱᱩᱭ ᱫᱚ ᱵᱟᱝ ᱟᱹᱠᱷᱨᱤᱧ ᱥᱟᱱᱟᱧ ᱠᱟᱱᱟ, ᱢᱮᱱᱠᱷᱟᱱ ᱡᱩᱫᱤ ᱟᱢᱮᱢ ᱦᱟᱛᱟᱣᱮ ᱜᱮᱭᱟ, ᱮᱱᱠᱷᱟᱱ 500 ᱴᱟᱠᱟ ᱛᱤᱧ ᱮᱢᱟᱢᱟ᱾" ᱩᱱᱤ ᱦᱚᱲ ᱫᱚ ᱦᱟᱦᱟᱲᱟ ᱜᱮᱭ ᱵᱩᱡᱷᱟᱹᱣ ᱠᱮᱫᱟ ᱟᱨ ᱮ ᱠᱩᱞᱤ ᱠᱮᱫᱮᱭᱟ, "ᱱᱩᱭᱟᱜ ᱩᱱᱟᱹᱜ ᱡᱟᱹᱥᱛᱤ ᱜᱚᱱᱚᱝ ᱫᱚ ᱪᱮᱫᱟᱜ?" ᱯᱟᱹᱭᱠᱟᱹᱨᱤ ᱫᱚᱭ ᱢᱮᱱ ᱠᱮᱫᱟ, "ᱱᱩᱭ ᱫᱚ ᱤᱧᱤᱡ ᱟᱹᱥᱩᱞ ᱛᱤᱛᱨᱤ ᱪᱮᱬᱮ ᱠᱟᱱᱟᱭ ᱟᱨ ᱱᱩᱭ ᱫᱚ ᱮᱴᱟᱜ ᱛᱤᱛᱨᱤ ᱯᱟᱹᱥᱤ ᱨᱮ ᱡᱷᱟᱹᱞᱤ ᱨᱮᱭᱟᱜ ᱮ ᱠᱟᱹᱢᱤᱭᱟ᱾ ᱡᱚᱠᱷᱚᱱ ᱱᱩᱭ ᱮ ᱦᱚᱦᱚᱭᱟ, ᱮᱱᱠᱷᱟᱱ ᱮᱴᱟᱜ ᱪᱤᱛᱨᱤ ᱪᱮᱬᱮ ᱠᱚ ᱩᱱᱤᱭᱟᱜ ᱦᱚᱦᱚ ᱟᱸᱡᱚᱢ ᱠᱟᱛᱮ ᱠᱚ ᱦᱤᱡᱩᱜᱼᱟ ᱟᱨ ᱯᱟᱹᱥᱤ ᱨᱮ ᱯᱟᱹᱥᱤ ᱦᱚᱪᱚ ᱠᱚᱣᱟᱭ᱾" ᱩᱱᱤ ᱦᱚᱲ ᱫᱚ 500 ᱴᱟᱠᱟ ᱩᱱᱤ ᱯᱟᱹᱭᱠᱟᱹᱨᱤᱭ ᱮᱢᱟᱫᱮᱭᱟ ᱟᱨ ᱚᱸᱰᱮ ᱜᱮ ᱩᱱᱤ ᱪᱮᱬᱮᱭᱟᱜ ᱦᱚᱴᱚᱜ ᱮ ᱯᱮᱴᱮᱨ ᱜᱷᱟᱹᱲᱤᱡ ᱠᱮᱫ ᱛᱟᱭᱟ᱾ ᱮᱱᱠᱷᱟᱱ ᱩᱱᱤ ᱯᱟᱹᱭᱠᱟᱹᱨᱤ ᱫᱚᱭ ᱢᱮᱱ ᱠᱮᱫᱟ, "ᱟᱢ ᱫᱚ ᱪᱮᱫᱟᱜ ᱱᱩᱭᱟᱜ ᱦᱚᱴᱚᱜ ᱮᱢ ᱜᱷᱟᱹᱲᱤᱡ ᱠᱮᱫ ᱛᱟᱭᱟ?" ᱮᱱᱠᱷᱟᱱ ᱩᱱᱤ ᱦᱚᱲ ᱫᱚᱭ ᱢᱮᱱ ᱠᱮᱫᱟ, "ᱱᱚᱝᱠᱟᱱ ᱯᱟᱹᱯᱤ ᱫᱚ ᱛᱟᱦᱮᱸ ᱨᱮᱭᱟᱜ ᱪᱮᱫ ᱟᱹᱭᱫᱟᱹᱨᱤ ᱦᱚᱸ ᱛᱟᱠᱚ ᱵᱟᱹᱱᱩᱜᱼᱟ, ᱡᱟᱦᱟᱸᱭ ᱱᱤᱡᱮᱨ ᱥᱟᱶᱛᱟ ᱨᱮᱱ ᱯᱟᱹᱥᱤ ᱨᱮᱭᱟᱜ ᱠᱚ ᱠᱟᱹᱢᱤᱭᱟ ᱟᱨ ᱫᱷᱳᱠᱟ ᱠᱚ ᱮᱢᱟ ᱠᱚᱣᱟ᱾ ᱟᱵᱚ ᱥᱚᱢᱟᱡᱽ ᱨᱮᱦᱚᱸ 500 ᱴᱟᱠᱟ ᱨᱤᱱᱤᱡ ᱛᱤᱛᱨᱤ ᱪᱮᱬᱮ ᱞᱮᱠᱟᱱ ᱠᱚ ᱟᱹᱰᱤ ᱜᱟᱱ ᱦᱚᱲ ᱢᱮᱱᱟᱜ ᱠᱚᱣᱟ, ᱩᱱᱠᱩ ᱴᱷᱮᱱ ᱠᱷᱚᱱᱟᱜ ᱥᱚᱱᱛᱚᱨ ᱨᱮ ᱛᱟᱦᱮᱱ ᱢᱟᱵᱚᱱ᱾"